ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱱᱚᱣᱟ ᱫᱩᱱᱤᱭᱟᱹ ᱫᱷᱟᱹᱨᱛᱤ ᱨᱮ ᱟᱵᱚᱨᱮᱱ ᱡᱟᱦᱟᱸᱭ ᱯᱟᱹᱴᱷᱩᱣᱟᱹ ᱜᱤᱫᱽᱨᱟᱹ ᱢᱮᱱᱟᱜ ᱠᱚᱣᱟ, ᱵᱟᱝᱠᱷᱟᱱ ᱡᱟᱦᱟᱸᱭ ᱜᱮ, ᱟᱠᱚ ᱵᱟᱠᱚ ᱥᱟᱠᱥᱮᱥᱚᱜᱼᱟ ᱢᱤᱫᱴᱟᱝ ᱠᱟᱨᱚᱱ ᱛᱮᱜᱮ᱾ ᱚᱱᱟ ᱫᱚ ᱦᱩᱭᱩᱜ ᱠᱟᱱᱟ, ᱟᱠᱚᱣᱟᱜ ᱡᱟᱦᱟᱸ ᱡᱤᱱᱤᱥ ᱨᱮᱜᱮ ᱢᱟᱱᱮ ᱯᱷᱩᱞᱯᱷᱤᱞ ᱵᱷᱟᱵᱮ ᱱᱚᱞᱮᱡᱽ ᱡᱩᱫᱤ ᱵᱟᱝ ᱛᱟᱦᱮᱱᱟ, ᱛᱟᱦᱚᱞᱮ ᱜᱟᱛᱮ ᱠᱚ ᱟᱢᱟᱜ ᱵᱤᱯᱚᱫ ᱚᱱᱤᱵᱟᱨᱡᱚ ᱦᱩᱭᱩᱜᱼᱟ᱾ ᱡᱟᱦᱟᱱᱟᱜ ᱡᱤᱱᱤᱥ ᱟᱵᱚ ᱢᱟ ᱠᱚᱨᱟᱣ ᱨᱮᱭᱟᱜ ᱪᱮᱥᱴᱟᱭᱟᱵᱚᱱ, ᱠᱤᱱᱛᱩ ᱚᱱᱟ ᱨᱮᱭᱟᱜ ᱱᱮᱜᱮᱴᱤᱵᱷ ᱯᱚᱡᱮᱴᱤᱵᱷ ᱟᱵᱚ ᱵᱟᱝ ᱪᱤᱱᱛᱟᱹ ᱠᱟᱛᱮ ᱦᱚᱴᱟᱛ ᱠᱚᱨᱮ ᱜᱮ ᱟᱵᱚ ᱚᱱᱟ ᱠᱟᱹᱢᱤ ᱨᱮᱵᱚᱱ ᱟᱬᱜᱚ ᱜᱚᱫᱚᱜᱼᱟ᱾ ᱮᱵᱟᱨ ᱢᱟᱡᱽ ᱯᱚᱛᱷᱮ ᱡᱚᱠᱷᱚᱱ ᱟᱵᱚ ᱵᱚᱱ ᱚᱱᱟ ᱨᱮᱭᱟᱜ ᱟᱥᱚᱞ ᱨᱤᱭᱮᱞᱤᱴᱤ ᱵᱚᱱ ᱵᱩᱡᱷᱟᱹᱣ ᱧᱟᱢᱟ, ᱩᱱ ᱥᱚᱢᱚᱭ ᱫᱚ ᱟᱵᱚᱣᱟᱜ ᱡᱤᱵᱚᱱ ᱨᱮ ᱪᱮᱫ ᱦᱚᱸ ᱠᱚᱨᱟᱣ ᱵᱟᱝ ᱜᱟᱱᱚᱜᱼᱟ᱾ ᱤᱵᱷᱮᱱ ᱱᱤᱛᱚᱜ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱢ ᱵᱚᱭᱚᱥ ᱠᱷᱚᱱ ᱜᱮᱠᱚ ᱫᱩᱞᱟᱹᱲᱮᱜᱼᱟ, ᱫᱩᱞᱟᱹᱲ ᱛᱟᱭᱚᱢ ᱵᱟᱯᱞᱟᱜ ᱠᱟᱱᱟ ᱠᱚ, ᱵᱟᱯᱞᱟ ᱠᱟᱛᱮ ᱡᱚᱠᱷᱚᱱ ᱟᱥᱚᱞ ᱨᱤᱭᱮᱞᱤᱴᱤ ᱞᱟᱭᱤᱯᱷ ᱨᱮᱠᱚ ᱦᱤᱡᱩᱜ ᱠᱟᱱᱟ, ᱩᱱᱠᱩ ᱟᱠᱚ ᱵᱟᱠᱚ ᱮᱰᱡᱟᱥᱴ ᱫᱟᱲᱮᱭᱟᱜ ᱠᱟᱱᱟ, ᱩᱱ ᱥᱚᱢᱚᱭ ᱟᱹᱰᱤ ᱢᱟᱨᱟᱝ ᱯᱨᱚᱵᱞᱮᱢ ᱦᱩᱭᱩᱜ ᱠᱟᱱᱟ᱾ ᱚᱱᱠᱟᱱᱟᱜ ᱜᱮ ᱛᱮᱦᱮᱧ ᱫᱚ ᱢᱤᱫᱴᱟᱝ ᱢᱳᱴᱤᱵᱷᱮᱥᱚᱱ ᱠᱟᱹᱦᱱᱤᱧ ᱞᱟᱹᱭ ᱟᱵᱚᱱᱟ, ᱦᱩᱰᱤᱧ ᱢᱟᱪᱷᱟ ᱢᱳᱴᱤᱵᱷᱮᱥᱚᱱ ᱠᱟᱹᱦᱱᱤ, ᱡᱤᱵᱚᱱ ᱨᱮ ᱟᱭᱢᱟ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱜᱟᱛᱮ ᱠᱚ, ᱱᱚᱣᱟ ᱢᱳᱴᱤᱵᱷᱮᱥᱚᱱ ᱠᱟᱹᱦᱱᱤ ᱞᱟᱹᱭ ᱢᱟᱲᱟᱝ ᱨᱮ ᱱᱚᱣᱟ ᱪᱮᱱᱮᱞ ᱯᱨᱚᱛᱷᱚᱢ ᱡᱟᱦᱟᱸᱭ ᱯᱮ ᱧᱮᱞᱮᱜᱼᱟ, ᱱᱚᱣᱟ ᱪᱮᱱᱮᱞ ᱨᱮᱫᱚ ᱫᱤᱱ ᱥᱮᱛᱟᱜ ᱢᱳᱴᱤᱵᱷᱮᱥᱚᱱ ᱠᱟᱹᱦᱱᱤ ᱥᱟᱶᱛᱮ ᱢᱳᱴᱤᱵᱷᱮᱥᱚᱱ ᱥᱯᱤᱪ ᱥᱟᱶᱛᱮ ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ, ᱚᱱᱟ ᱥᱟᱶᱛᱮ ᱢᱳᱴᱤᱵᱷᱮᱥᱚᱱ ᱠᱟᱛᱷᱟ, ᱢᱩᱞ ᱠᱟᱛᱷᱟ ᱦᱩᱭᱩᱜ ᱠᱟᱱᱟ ᱯᱚᱡᱮᱴᱤᱵᱷ ᱠᱚᱱᱴᱮᱱᱴ ᱜᱮ ᱫᱤᱱ ᱥᱮᱛᱟᱜ ᱱᱚᱣᱟ ᱤᱭᱩᱴᱩᱵᱽ ᱪᱮᱱᱮᱞ ᱨᱮ ᱦᱤᱡᱩᱜᱼᱟ᱾ ᱡᱟᱦᱟᱸᱭ ᱠᱚ ᱯᱨᱚᱛᱷᱚᱢ ᱯᱮ ᱧᱮᱞᱮᱜᱼᱟ, ᱱᱚᱣᱟ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱡᱟᱦᱟᱸᱭ ᱠᱚᱯᱮ ᱥᱟᱵᱥᱠᱨᱟᱭᱤᱵ ᱠᱟᱜᱼᱟ, ᱥᱮᱭᱟᱨ, ᱠᱚᱢᱮᱱᱴ, ᱞᱟᱭᱤᱠ ᱠᱟᱛᱮᱫ ᱮᱴᱟᱜ ᱦᱚᱲᱟᱜ ᱧᱮᱞ ᱨᱮᱭᱟᱜ ᱫᱟᱣ ᱮᱢᱟ ᱠᱚ ᱛᱟᱵᱚᱱ ᱯᱮ᱾ ᱟᱨ ᱟᱵᱚᱣᱟᱜ ᱡᱤᱵᱚᱱ ᱨᱮ ᱡᱩᱫᱤ ᱟᱵᱚ ᱵᱚᱱ ᱯᱨᱚᱛᱤᱥᱴᱷᱤᱛᱚ ᱥᱟᱱᱟ ᱵᱚᱱᱟ, ᱛᱟᱦᱚᱞᱮ ᱟᱵᱚᱣᱟᱜ ᱯᱚᱡᱮᱴᱤᱵᱷ ᱛᱷᱚᱴ ᱟᱵᱚᱣᱟᱜ ᱢᱟᱭᱤᱱᱰ ᱨᱮ ᱥᱴᱳᱨ ᱦᱩᱭᱩᱜ ᱛᱟᱵᱚᱱᱟ ᱟᱨ ᱠᱚᱱᱴᱤᱱᱤᱭᱟᱥᱞᱤ ᱟᱵᱚ ᱠᱟᱹᱢᱤ ᱤᱫᱤ ᱦᱩᱭᱩᱜ ᱛᱟᱵᱚᱱᱟ᱾ ᱟᱨ ᱡᱟᱦᱟᱱ ᱡᱤᱱᱤᱥ ᱜᱮ ᱢᱤᱫᱴᱟᱝ ᱮᱱᱟᱞᱤᱴᱤᱠ ᱵᱷᱟᱵᱮ ᱢᱟᱱᱮ ᱪᱤᱱᱛᱟᱹ ᱦᱩᱭᱩᱜ ᱛᱟᱵᱚᱱᱟ, ᱚᱱᱟ ᱨᱮᱭᱟᱜ ᱱᱮᱜᱮᱴᱤᱵᱷ ᱯᱚᱡᱮᱴᱤᱵᱷ ᱪᱮᱫ ᱦᱩᱭᱩᱜᱼᱟ᱾ ᱛᱚ ᱵᱮᱥᱤᱨ ᱵᱷᱟᱜᱽ ᱠᱷᱮᱛᱨᱮ ᱧᱮᱞ ᱦᱩᱭ ᱠᱟᱱᱟ, ᱤᱱ ᱡᱮᱱᱟᱨᱮᱞ ᱡᱟᱦᱟᱸᱭ ᱥᱟᱫᱷᱟᱨᱚᱱ ᱦᱚᱲ ᱠᱚ, ᱵᱟᱝᱠᱷᱟᱡ ᱫᱚ ᱯᱟᱹᱴᱷᱩᱣᱟᱹ ᱜᱤᱫᱽᱨᱟᱹ, ᱵᱟᱝᱠᱷᱟᱡ ᱱᱮᱜᱮᱴᱤᱵᱷᱤᱴᱤ ᱦᱚᱲ ᱡᱟᱦᱟᱸᱭ ᱦᱚᱲ ᱢᱮᱱᱟᱜ ᱠᱚᱣᱟ, ᱩᱱᱠᱩ ᱟᱠᱚᱣᱟᱜ ᱢᱟᱱᱮ ᱠᱟᱹᱢᱤ ᱢᱟᱠᱚ ᱥᱴᱟᱨᱴᱟ, ᱡᱟᱦᱟᱱ ᱡᱤᱱᱤᱥ ᱜᱮ ᱱᱮᱜᱮᱴᱤᱵᱷ ᱯᱚᱡᱮᱴᱤᱵᱷ ᱵᱟᱱᱟᱨ ᱜᱮ ᱢᱮᱱᱟᱜᱼᱟ᱾ ᱮᱵᱟᱨ ᱚᱱᱟ ᱠᱟᱹᱴᱤᱡ ᱮᱱᱟᱞᱟᱭᱥᱤᱥ ᱠᱟᱛᱮᱫ ᱛᱟᱨᱯᱚᱨᱮ ᱠᱟᱹᱢᱤ ᱢᱟᱲᱟᱝ ᱩᱪᱤᱛ᱾ ᱪᱚᱞᱚ ᱛᱟᱦᱚᱞᱮ ᱡᱟᱹᱥᱛᱤ ᱫᱮᱨᱤ ᱵᱟᱝ ᱠᱟᱛᱮᱫ ᱦᱩᱰᱤᱧ ᱢᱟᱪᱷᱟ ᱠᱟᱹᱦᱱᱤ ᱡᱷᱚᱛᱚ ᱦᱚᱲ ᱛᱮᱵᱚᱱ ᱟᱸᱡᱚᱢ ᱥᱟᱹᱨᱤ ᱞᱮᱜᱮ᱾ ᱠᱟᱹᱦᱱᱤ ᱫᱚ ᱦᱩᱭᱩᱜ ᱠᱟᱱᱟ ᱜᱟᱛᱮ ᱠᱚ, ᱢᱤᱫᱴᱟᱝ ᱩᱰᱟᱹᱱ ᱜᱟᱹᱰᱤ, ᱢᱟᱱᱮ ᱡᱟᱦᱟᱸ ᱩᱰᱟᱹᱱ ᱜᱟᱹᱰᱤ ᱫᱚ ᱢᱟᱱᱮ ᱡᱟᱛᱨᱤ ᱠᱚ ᱦᱟᱱᱛᱮ ᱱᱟᱛᱮ ᱤᱫᱤ ᱵᱟᱲᱟ ᱠᱚᱣᱟ᱾ ᱛᱚ ᱩᱰᱟᱹᱱ ᱜᱟᱹᱰᱤ ᱢᱤᱫᱴᱷᱮᱡ ᱞᱮᱱᱰ ᱮᱱᱟ, ᱡᱟᱦᱟᱸ ᱨᱮ ᱩᱰᱟᱹᱱ ᱜᱟᱹᱰᱤ ᱛᱤᱸᱜᱩᱱᱟ ᱚᱸᱰᱮ᱾ ᱮᱵᱟᱨ ᱡᱟᱛᱨᱤ ᱠᱚ ᱡᱷᱚᱛᱚ ᱠᱚ ᱟᱬᱜᱚ ᱟᱠᱟᱱᱟ᱾ ᱟᱬᱜᱚ ᱛᱟᱭᱚᱢ ᱢᱟᱱᱮ ᱨᱮᱥᱴ ᱟᱠᱟᱫᱼᱟ ᱠᱚ᱾ ᱟᱬᱜᱚ ᱛᱟᱭᱚᱢ ᱢᱤᱫᱴᱟᱝ ᱡᱟᱦᱟᱸ ᱥᱟᱯᱷᱟ ᱦᱚᱲ ᱠᱚ ᱛᱟᱦᱮᱱᱟ ᱜᱟᱛᱮ ᱠᱚ, ᱩᱱᱤ ᱥᱟᱯᱷᱟ ᱦᱚᱲ ᱢᱟᱱᱮ ᱩᱰᱟᱹᱱᱮ ᱥᱟᱯᱷᱟᱭᱮᱜᱼᱟ᱾ ᱮᱵᱟᱨ ᱥᱟᱯᱷᱟ ᱥᱟᱯᱷᱟ ᱛᱮ, ᱥᱟᱯᱷᱟ ᱥᱟᱯᱷᱟ ᱛᱮ ᱜᱚᱴᱟᱭ ᱥᱟᱯᱷᱟ ᱯᱩᱨᱟᱹᱣ ᱠᱮᱫ ᱠᱷᱟᱡ, ᱢᱮᱱᱠᱷᱟᱱ ᱡᱟᱦᱟᱸ ᱨᱮ ᱰᱟᱭᱵᱟᱨᱮ ᱛᱟᱦᱮᱱᱟ, ᱚᱸᱰᱮᱭ ᱪᱟᱞᱟᱣ ᱮᱱᱟ ᱩᱱᱤ ᱥᱟᱯᱷᱟ ᱦᱚᱲ᱾ ᱛᱚ ᱚᱸᱰᱮ ᱦᱚᱸᱭ ᱥᱟᱯᱷᱟᱭᱮᱜᱼᱟ᱾ ᱥᱟᱯᱷᱟ ᱥᱟᱯᱷᱟ ᱛᱮ ᱚᱱᱮ ᱰᱟᱭᱵᱟᱨ ᱚᱠᱟᱨᱮ ᱫᱩᱲᱩᱵᱼᱟ, ᱚᱱᱟ ᱥᱩᱨ ᱨᱮᱜᱮ ᱢᱤᱫᱴᱟᱝ ᱵᱳᱭᱮ ᱧᱟᱢ ᱠᱮᱜᱼᱟ᱾ ᱚᱱᱟ ᱵᱳᱭ ᱨᱮ ᱚᱞ ᱢᱮᱱᱟᱜᱼᱟ, ᱡᱩᱫᱤ ᱟᱢ ᱢᱟᱱᱮ ᱩᱰᱟᱹᱱ ᱪᱟᱹᱞᱩ ᱥᱟᱱᱟ ᱢᱮᱭᱟ, ᱛᱟᱦᱞᱮ ᱱᱚᱣᱟ ᱨᱩᱞᱥ ᱯᱷᱚᱞᱳᱭ ᱢᱮ᱾ ᱯᱨᱚᱛᱷᱚᱢ ᱨᱮ ᱡᱟᱦᱟᱸ ᱯᱨᱚᱛᱷᱚᱢ ᱯᱮᱡᱽ ᱨᱮ ᱚᱞ ᱛᱟᱦᱮᱸ ᱠᱟᱱᱟ ᱡᱮ ᱡᱩᱫᱤ ᱤᱧᱡᱤᱱ ᱪᱟᱹᱞᱩ ᱥᱟᱱᱟᱭᱮᱫ ᱢᱮᱭᱟ, ᱛᱟᱦᱞᱮ ᱟᱨᱟᱜ ᱵᱩᱛᱟᱹᱢ ᱴᱤᱯᱟᱹᱣ ᱢᱮ᱾ ᱮᱵᱟᱨ ᱩᱱᱤ ᱢᱟ ᱠᱷᱩᱵ ᱮ ᱨᱟᱹᱥᱠᱟᱹᱭᱮᱱᱟ, ᱡᱟᱦᱟᱸᱭ ᱥᱟᱯᱷᱟᱭᱤᱡ, ᱮᱵᱟᱨ ᱟᱨᱟᱜ ᱵᱩᱛᱟᱹᱢᱮ ᱴᱤᱯᱟᱹᱣ ᱜᱚᱫ ᱠᱟᱫᱟ᱾ ᱴᱤᱯᱟᱹᱣ ᱛᱟᱭᱚᱢ ᱚᱱᱟ ᱩᱰᱟᱹᱱ ᱜᱟᱹᱰᱤ ᱨᱮᱭᱟᱜ ᱤᱧᱡᱤᱱ ᱫᱚ ᱥᱴᱟᱨᱴ ᱮᱱᱟ᱾ ᱛᱟᱨᱯᱚᱨᱮ ᱢᱮᱛᱟᱭ ᱠᱟᱱᱟ, ᱡᱩᱫᱤ ᱩᱰᱟᱹᱱ, ᱢᱟᱱᱮ ᱚᱱᱟ ᱵᱳᱭ ᱨᱮ ᱚᱞ ᱢᱮᱱᱟᱜᱼᱟ, ᱡᱩᱫᱤ ᱩᱰᱟᱹᱱ ᱪᱟᱹᱞᱩ ᱥᱟᱱᱟᱭᱮᱫ ᱢᱮᱭᱟ, ᱢᱟᱱᱮ ᱤᱧᱡᱤᱱ ᱢᱟᱲᱟᱝ ᱥᱮᱫ ᱪᱟᱞᱟᱣ ᱥᱟᱱᱟᱭᱮᱫ ᱢᱮᱭᱟ, ᱵᱞᱩ ᱵᱩᱛᱟᱹᱢ ᱴᱤᱯᱟᱹᱣ ᱢᱮ᱾ ᱮᱵᱟᱨ ᱵᱞᱩ ᱵᱩᱛᱟᱹᱢᱮ ᱴᱤᱯᱟᱹᱣ ᱠᱮᱜᱼᱟ, ᱮᱨᱳᱯᱞᱮᱱ ᱴᱟᱜ ᱢᱟᱲᱟᱝ ᱥᱮᱫ ᱞᱟᱦᱟ ᱪᱟᱞᱟᱣᱮᱱᱟ᱾ ᱮᱵᱟᱨ ᱛᱟᱨᱯᱚᱨᱮ ᱞᱟᱹᱭᱮᱜᱼᱟ, ᱡᱩᱫᱤ ᱪᱮᱛᱟᱱ ᱥᱮᱫ ᱨᱟᱠᱟᱵ ᱥᱟᱱᱟᱭᱮᱫ ᱢᱮᱭᱟ, ᱛᱟᱦᱞᱮ ᱭᱮᱞᱳ, ᱢᱟᱱᱮ ᱥᱟᱥᱟᱝ ᱵᱩᱛᱟᱹᱢ ᱴᱤᱯᱟᱹᱣ ᱢᱮ᱾ ᱮᱵᱟᱨ ᱩᱱᱤ ᱠᱷᱩᱵ ᱨᱟᱹᱥᱠᱟᱹ ᱛᱟᱞᱟᱛᱮ ᱥᱟᱥᱟᱝ ᱵᱩᱛᱟᱹᱢᱮ ᱴᱤᱯᱟᱹᱣ ᱜᱚᱫ ᱠᱟᱜᱼᱟ᱾ ᱮᱵᱟᱨ ᱥᱟᱥᱟᱝ ᱵᱩᱛᱟᱹᱢ ᱴᱤᱯᱟᱹᱣ ᱛᱟᱭᱚᱢ ᱜᱟᱛᱮ ᱠᱚ, ᱩᱰᱟᱹᱱ ᱫᱚ ᱪᱮᱛᱟᱱ ᱥᱮᱫ ᱨᱟᱠᱟᱵ ᱮᱱᱟ᱾ ᱨᱟᱠᱟᱵ ᱛᱟᱭᱚᱢ ᱥᱟᱢᱚᱭᱤᱠ ᱵᱷᱟᱵᱮ ᱠᱷᱩᱵ ᱠᱷᱩᱥᱤ ᱨᱟᱹᱥᱠᱟᱹᱭ ᱵᱩᱡᱷᱟᱹᱣ ᱠᱮᱜᱼᱟ, ᱞᱟᱹᱭᱟ, "ᱩᱰᱟᱹᱱ ᱪᱟᱹᱞᱩ ᱠᱤ ᱱᱩᱱᱟᱹᱜ ᱥᱤᱢᱯᱤᱞ ᱵᱮᱯᱟᱨ ᱠᱟᱱᱟ?" ᱮᱵᱟᱨ ᱪᱮᱛᱟᱱ ᱥᱮᱫ ᱨᱟᱠᱟᱵ ᱛᱟᱭᱚᱢ 20 ᱢᱤᱱᱤᱴ ᱜᱟᱱ ᱦᱟᱱᱛᱮ ᱱᱟᱛᱮ ᱟᱹᱪᱩᱨᱚᱜ ᱠᱟᱱᱟᱭ᱾ ᱟᱹᱪᱩᱨ ᱛᱟᱭᱚᱢ ᱡᱚᱠᱷᱚᱱ ᱞᱮᱱᱰ, ᱢᱟᱱᱮ ᱞᱟᱛᱟᱨ ᱨᱮ ᱟᱬᱜᱚ ᱥᱚᱢᱚᱭ, ᱩᱱ ᱥᱚᱢᱚᱭ ᱫᱚ ᱩᱱᱤᱭᱟᱜ, ᱢᱟᱱᱮ ᱚᱱᱟ ᱵᱳᱭ ᱨᱮ ᱚᱞ ᱢᱮᱱᱟᱜᱼᱟ ᱡᱮ ᱟᱬᱜᱚ ᱞᱟᱹᱜᱤᱫ ᱫᱚ ᱟᱞᱮᱭᱟᱜ ᱢᱤᱫᱴᱟᱝ ᱱᱟᱣᱟ ᱠᱳᱨᱥ, ᱥᱮᱠᱮᱱᱰ ᱯᱮᱡᱽ ᱥᱮ ᱥᱮᱠᱮᱱᱰ ᱵᱳᱭ ᱦᱟᱛᱟᱣ ᱛᱟᱵᱚᱱ ᱯᱮ, ᱟᱨ ᱡᱩᱫᱤ ᱵᱟᱯᱮ ᱦᱟᱛᱟᱣ ᱫᱟᱲᱮᱭᱟᱜ ᱠᱷᱟᱡ ᱟᱞᱮᱭᱟᱜ ᱱᱚᱣᱟ ᱩᱰᱟᱹᱱ ᱪᱟᱹᱞᱩ ᱨᱮᱭᱟᱜ ᱠᱳᱨᱥ ᱥᱮᱬᱟᱭ ᱛᱟᱵᱚᱱ ᱯᱮ᱾ ᱜᱟᱛᱮ ᱠᱚ, ᱮᱨ ᱯᱚᱨᱮ ᱩᱱᱤ ᱦᱚᱲ ᱵᱟᱭ ᱟᱬᱜᱚ ᱫᱟᱲᱮᱭᱟᱫᱼᱟ, ᱥᱮᱥ ᱯᱚᱨᱡᱚᱱᱛᱚ ᱢᱨᱤᱛᱛᱩ, ᱢᱟᱱᱮ ᱜᱚᱡ ᱩᱛᱟᱹᱨ ᱮᱱᱟᱭ, ᱢᱟᱱᱮ ᱵᱟᱭ ᱟᱬᱜᱚ ᱫᱟᱲᱮᱭᱟᱜ ᱠᱷᱟᱡ ᱫᱚ ᱜᱚᱡ ᱮᱱᱟᱭ᱾ ᱛᱚ ᱱᱚᱣᱟ ᱦᱩᱰᱤᱧ ᱢᱟᱪᱷᱟ ᱠᱟᱹᱦᱱᱤ ᱨᱮ ᱟᱹᱰᱤ ᱟᱭᱢᱟ ᱢᱟᱨᱟᱝ ᱥᱤᱠᱷᱱᱟᱹᱛ ᱢᱮᱱᱟᱜᱼᱟ᱾ ᱟᱵᱚᱣᱟᱜ ᱡᱤᱵᱚᱱ ᱨᱮᱦᱚᱸ ᱱᱚᱝᱠᱟ ᱠᱤᱪᱷᱩ ᱥᱤᱪᱩᱭᱮᱥᱚᱱ ᱦᱤᱡᱩᱜᱼᱟ, ᱡᱟᱦᱟᱱ ᱡᱤᱱᱤᱥ ᱠᱚ ᱯᱷᱨᱤ ᱛᱮᱵᱚᱱ ᱧᱟᱢᱟ, ᱵᱟ ᱯᱷᱨᱤ ᱛᱮ ᱦᱟᱛᱟᱣ ᱠᱟᱛᱮ ᱚᱱᱟ ᱨᱮᱭᱟᱜ ᱯᱚᱨᱚᱵᱚᱨᱛᱤ ᱨᱤᱭᱮᱠᱥᱚᱱ ᱟᱵᱚ ᱵᱟᱵᱚᱱ ᱵᱩᱡᱷᱟᱹᱣ ᱫᱟᱲᱮᱭᱟᱜᱼᱟ ᱡᱮ ᱯᱚᱨᱚᱵᱚᱨᱛᱤ ᱨᱤᱭᱮᱠᱥᱚᱱ ᱪᱮᱫ ᱦᱩᱭᱩᱜᱼᱟ᱾ ᱚᱱᱟ ᱠᱷᱟᱹᱛᱤᱨ ᱱᱚᱣᱟ ᱦᱩᱰᱤᱧ ᱢᱟᱪᱷᱟ ᱠᱟᱹᱦᱱᱤ ᱛᱟᱞᱟᱛᱮ ᱟᱯᱮ ᱥᱟᱱᱟᱢ ᱦᱚᱲ ᱠᱚᱜᱮ ᱱᱚᱣᱟ ᱜᱤᱧ ᱵᱩᱡᱷᱟᱹᱣ ᱟᱵᱚᱱᱟ, ᱡᱟᱦᱟᱸ ᱡᱤᱱᱤᱥ ᱠᱚᱨᱟᱣ ᱯᱟᱹᱪᱷᱞᱟᱹ ᱨᱮ ᱚᱱᱟ ᱨᱮᱭᱟᱜ ᱱᱮᱜᱮᱴᱤᱵᱷ ᱯᱚᱡᱤᱴᱤᱵᱷ ᱮᱱᱟᱞᱟᱭᱥᱤᱥ ᱠᱟᱛᱮ ᱜᱮ ᱞᱟᱦᱟ ᱩᱪᱤᱛ᱾ ᱟᱨ ᱱᱚᱣᱟ ᱠᱟᱹᱦᱱᱤ ᱛᱟᱞᱟ ᱛᱮᱜᱮ ᱟᱨᱦᱚᱸ ᱱᱚᱣᱟ ᱦᱚᱸᱵᱚᱱ ᱵᱩᱡᱷᱟᱹᱣᱮᱫᱼᱟ, ᱡᱟᱦᱟᱱ ᱡᱤᱱᱤᱥ ᱢᱟᱱᱮ ᱵᱟᱝ ᱵᱟᱰᱟᱭ ᱠᱟᱛᱮ ᱞᱟᱦᱟ ᱦᱚᱸ ᱩᱪᱤᱛ ᱵᱟᱝ ᱠᱟᱱᱟ᱾ ᱡᱟᱭᱦᱳᱠ, ᱱᱚᱣᱟ ᱦᱩᱰᱤᱧ ᱢᱟᱪᱷᱟ ᱠᱟᱹᱦᱱᱤ ᱪᱮᱫ ᱞᱮᱠᱟ ᱯᱮ ᱵᱩᱡᱷᱟᱹᱣ ᱠᱮᱜᱼᱟ? ᱟᱞᱮ ᱢᱟ ᱵᱟᱞᱮ ᱵᱩᱡᱷᱟᱹᱣ ᱫᱟᱲᱮᱭᱟᱫᱟ᱾ ᱛᱚ ᱱᱚᱝᱠᱟᱱᱟᱜ ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱯᱷᱮᱠᱴ, ᱢᱳᱴᱤᱵᱷᱮᱥᱚᱱ ᱠᱟᱛᱷᱟ ᱡᱟᱦᱟᱸᱭ ᱠᱚ ᱡᱩᱫᱤ ᱟᱸᱡᱚᱢ ᱥᱟᱱᱟ ᱵᱚᱱ ᱠᱷᱟᱡ ᱫᱚ ᱱᱚᱣᱟ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱱᱚᱣᱟ ᱤᱭᱩᱴᱩᱵᱽ ᱪᱮᱱᱮᱞ ᱨᱮᱫᱚ ᱯᱚᱡᱤᱴᱤᱵᱷ ᱠᱚᱱᱴᱮᱱᱴ ᱜᱮ ᱦᱤᱡᱩᱜᱼᱟ᱾ ᱟᱵᱚᱣᱟᱜ ᱢᱟᱱᱮ ᱯᱮᱭᱟ ᱯᱩᱱᱭᱟᱹ ᱫᱤᱠ ᱫᱤᱭᱮ ᱯᱩᱨᱟᱹ ᱟᱵᱚ ᱥᱴᱨᱚᱝ ᱵᱮᱱᱟᱣ ᱨᱮᱭᱟᱜ ᱤᱧ ᱪᱮᱥᱴᱟᱭᱟ᱾ ᱚᱱᱟ ᱫᱚ ᱦᱩᱭᱩᱜ ᱠᱟᱱᱟ ᱥᱯᱤᱨᱤᱪᱩᱣᱟᱞ, ᱯᱷᱤᱡᱤᱠᱮᱞ ᱢᱮᱱᱴᱟᱞ, ᱤᱢᱳᱥᱚᱱᱟᱞ᱾ ᱛᱚ ᱱᱚᱜᱼᱚ ᱱᱚᱣᱟ ᱯᱩᱱᱭᱟᱹ ᱡᱤᱵᱚᱱ ᱨᱮ ᱡᱩᱫᱤ ᱟᱵᱚᱣᱟᱜ ᱵᱮᱞᱮᱱᱥ ᱠᱟᱛᱮ ᱵᱚᱱ ᱞᱟᱦᱟ ᱫᱟᱲᱮᱭᱟᱜᱼᱟ, ᱛᱟᱦᱚᱞᱮ ᱟᱵᱚᱣᱟᱜ ᱥᱚᱢᱚᱥᱥᱟ ᱵᱟᱝ ᱦᱩᱭᱩᱜᱼᱟ᱾ ᱟᱥᱟᱭᱟᱹᱧ ᱦᱚᱭᱛᱳ ᱱᱚᱣᱟ ᱵᱷᱤᱰᱤᱭᱳ ᱵᱷᱟᱹᱜᱤ ᱯᱮ ᱵᱩᱡᱷᱟᱹᱣ ᱠᱟᱜᱼᱟ᱾ ᱡᱩᱫᱤ ᱵᱷᱟᱹᱜᱤ ᱯᱮ ᱵᱩᱡᱷᱟᱹᱣ ᱠᱟᱜᱼᱟ, ᱛᱟᱦᱚᱞᱮ ᱞᱟᱭᱤᱠ, ᱠᱚᱢᱮᱱᱴ, ᱥᱮᱭᱟᱨ ᱠᱟᱛᱮ, ᱟᱨ ᱚᱠᱟ ᱡᱟᱭᱜᱟ ᱨᱮ ᱢᱤᱥᱴᱮᱠ ᱦᱩᱭᱩᱜ ᱠᱟᱱᱟ, ᱚᱱᱟ ᱢᱤᱥᱴᱮᱠ ᱟᱞᱮ ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱨᱮ, ᱱᱟᱣᱟ ᱮᱱᱟᱨᱡᱤ ᱟᱛᱮ᱾ ᱟᱨ ᱪᱟᱞᱟᱣ ᱢᱟᱲᱟᱝ ᱡᱟᱦᱟᱸ ᱵᱟᱨ ᱵᱟᱨ ᱢᱤᱫᱴᱟᱝ ᱠᱟᱛᱷᱟ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱵᱚ ᱵᱚᱱ ᱠᱷᱩᱥᱤ ᱞᱮᱱᱠᱷᱟᱡ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱚ ᱠᱷᱩᱥᱤᱜᱼᱟ᱾ ᱟᱨ ᱱᱩᱠᱩ ᱠᱚ ᱠᱷᱩᱥᱤ ᱞᱮᱱᱠᱷᱟᱡ ᱫᱚ ᱟᱞᱴᱤᱢᱮᱴᱞᱤ ᱱᱚᱣᱟ ᱫᱩᱱᱤᱭᱟᱹ ᱫᱷᱟᱹᱨᱛᱤ ᱨᱮᱭᱟᱜ ᱵᱷᱟᱹᱜᱤ ᱦᱩᱭᱩᱜᱼᱟ᱾ ᱟᱨ ᱜᱟᱛᱮ ᱠᱚ, ᱦᱮᱞᱯᱤᱝ ᱢᱟᱱᱚᱥᱤᱠᱚᱛᱟ, ᱱᱚᱣᱟ ᱦᱚᱸ ᱡᱤᱵᱚᱱ ᱨᱮᱭᱟᱜ ᱢᱤᱫᱴᱟᱝ ᱠᱳᱣᱟᱞᱤᱴᱤ ᱠᱟᱱᱟ᱾ ᱱᱚᱣᱟ ᱠᱳᱣᱟᱞᱤᱴᱤ ᱤᱢᱯᱨᱩᱵᱷ ᱤᱫᱤ ᱛᱟᱵᱚᱱ ᱯᱮ᱾ ᱱᱤᱥᱟᱨᱛᱷᱚ ᱵᱷᱟᱵᱮ ᱡᱟᱦᱟᱸᱭ ᱵᱟᱝ ᱡᱟᱦᱟᱸᱭ ᱠᱟᱹᱴᱤᱡ ᱦᱮᱞᱯ ᱠᱚ ᱛᱟᱵᱚᱱ ᱯᱮ᱾ ᱱᱤᱥᱟᱨᱛᱷᱚ ᱵᱷᱟᱵᱮ ᱡᱩᱫᱤ ᱱᱚᱣᱟ ᱫᱩᱱᱤᱭᱟᱹ ᱫᱷᱟᱹᱨᱛᱤ ᱨᱮᱵᱚᱱ ᱦᱮᱞᱯ ᱠᱚᱣᱟ, ᱟᱞᱴᱤᱢᱮᱴᱞᱤ ᱟᱵᱚᱣᱟᱜ ᱜᱮ ᱵᱷᱟᱹᱜᱤ ᱦᱩᱭᱩᱜᱼᱟ᱾ ᱱᱚᱣᱟ ᱢᱟᱱᱚᱥᱤᱠᱚᱛᱟ ᱟᱨ ᱱᱚᱣᱟ ᱫᱩᱱᱤᱭᱟᱹ ᱫᱷᱟᱹᱨᱛᱤ ᱨᱮᱱ ᱯᱨᱚᱛᱛᱮᱠᱴᱤ ᱡᱤᱵᱽᱼᱡᱤᱭᱟᱹᱞᱤ ᱪᱮᱛᱟᱱ ᱨᱮᱦᱚᱸ ᱫᱟᱭᱟ ᱫᱩᱞᱟᱹᱲ ᱫᱚᱦᱚᱭ ᱛᱟᱵᱚᱱ ᱯᱮ᱾ ᱫᱟᱭᱟ ᱫᱩᱞᱟᱹᱲ ᱜᱮ ᱢᱟᱹᱱᱢᱤ ᱟᱞᱟᱫᱟ ᱠᱷᱚᱡ, ᱮᱴᱟᱜ ᱯᱚᱥᱩ ᱠᱷᱚᱡ ᱟᱵᱚᱭ ᱟᱞᱟᱫᱟ ᱵᱚᱱᱟ᱾ ᱡᱟᱭᱦᱳᱠ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ, ᱞᱟᱭᱤᱠ, ᱥᱮᱭᱟᱨ ᱠᱟᱛᱮᱫ ᱮᱴᱟᱜ ᱦᱚᱲ ᱧᱮᱞ ᱨᱮᱭᱟᱜ ᱫᱟᱣ ᱮᱢᱟ ᱠᱚ ᱛᱟᱵᱚᱱ ᱯᱮ᱾ ᱢᱩᱪᱟᱹᱫ ᱫᱷᱟᱹᱨᱤᱡ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱠᱮᱜᱼᱟ, ᱟᱹᱰᱤ ᱟᱹᱰᱤ ᱥᱟᱨᱦᱟᱣ᱾ ᱡᱚᱦᱟᱨ᱾